ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱛᱮᱦᱮᱧ ᱫᱚ ᱢᱤᱫᱴᱮᱡ ᱜᱟᱹᱰᱤ ᱵᱟᱹᱲᱤᱡ ᱟᱠᱟᱱ ᱛᱟᱞᱮᱭᱟ ᱜᱟᱛᱮ ᱠᱚ, ᱟᱹᱰᱤ ᱢᱩᱥᱠᱤᱞ᱾ ᱚᱱᱟ 3-4 ᱫᱤᱱ ᱠᱷᱚᱱ ᱜᱟᱹᱰᱤ ᱞᱮ ᱫᱚᱦᱚ ᱟᱠᱟᱫᱼᱟ, ᱵᱟᱞᱮ ᱡᱩᱛ ᱦᱚᱪᱚ ᱟᱠᱟᱫᱟ᱾ ᱛᱮᱦᱮᱧ ᱞᱮ ᱤᱫᱤᱭᱟ ᱚᱸᱰᱮ, ᱡᱩᱛ ᱨᱮ ᱪᱮᱫ ᱠᱚ ᱪᱮᱠᱟ ᱦᱩᱭᱩᱜᱼᱟ᱾ ᱟᱫᱚ ᱵᱞᱚᱜ ᱨᱮ ᱞᱟᱜᱟᱣ ᱛᱟᱦᱮᱱ ᱛᱟᱵᱚᱱ ᱯᱮ, ᱚᱱᱟᱧ ᱧᱮᱞ ᱦᱚᱪᱚ ᱯᱮᱭᱟ ᱪᱮᱫ ᱞᱮᱠᱟ ᱡᱩᱛ ᱦᱩᱭᱩᱜᱼᱟ, ᱪᱮᱠᱟ ᱦᱩᱭᱩᱜᱼᱟ, ᱚᱠᱟ ᱨᱮᱞᱮ ᱤᱫᱤᱭᱮᱫᱟ᱾ ᱢᱟᱱᱮ ᱜᱟᱹᱰᱤ ᱡᱩᱛ ᱨᱮ ᱞᱟᱸᱜᱟ ᱪᱟᱵᱟᱣ ᱟᱠᱟᱱᱟ, ᱚᱸᱰᱮ ᱞᱮ ᱦᱮᱡ ᱟᱠᱟᱱᱟ᱾ ᱱᱩᱭ ᱢᱤᱫᱴᱮᱱ ᱢᱮᱱᱟᱜ ᱨᱮ ᱦᱮᱡ ᱟᱠᱟᱱ ᱛᱤᱧᱟ, ᱱᱩᱜᱼᱩ ᱱᱩᱭ ᱠᱚᱲᱟ ᱚᱠᱟ ᱫᱤᱱ ᱢᱟᱱᱮ ᱡᱩᱛ ᱠᱮᱫᱟ ᱱᱚᱣᱟ, ᱚᱱᱟ ᱦᱮᱰ ᱢᱮᱥᱤᱱ ᱜᱮ ᱵᱟᱹᱲᱤᱡ ᱠᱟᱱ ᱛᱟᱦᱮᱱᱟ, ᱱᱚᱜᱼᱚ ᱱᱟ ᱢᱮᱥᱤᱱ ᱱᱚᱣᱟᱴᱟᱜ᱾ ᱱᱚᱣᱟ ᱞᱮᱫ ᱨᱮᱠᱚ ᱤᱫᱤ ᱞᱮᱫᱟ ᱟᱨ ᱠᱚ ᱡᱩᱛ ᱦᱚᱪᱚ ᱠᱮᱫᱟ, ᱟᱫᱚ ᱠᱤᱱ ᱞᱟᱜᱟᱣ ᱮᱫᱟ ᱱᱤᱛᱚᱜ, ᱱᱩᱠᱤᱱ ᱠᱤᱱ ᱡᱩᱛ ᱟᱠᱟᱫ ᱛᱟᱞᱮᱭᱟ᱾ ᱛᱮᱦᱮᱧ ᱫᱤᱱ ᱢᱟᱱ ᱩᱯᱟᱹᱥ ᱨᱮᱜᱮ ᱦᱤᱱᱟᱹᱧᱟ, ᱤᱧ ᱦᱚᱸ ᱱᱤᱭᱟᱹ ᱩᱭᱩᱝ ᱨᱮᱜᱮ ᱢᱤᱱᱟᱹᱧᱟ᱾ ᱱᱚᱜᱼᱚᱭ ᱱᱤᱛᱤᱧ ᱩᱫᱩᱜ ᱟᱯᱮ ᱠᱟᱱᱟ ᱜᱟᱛᱮ ᱠᱚ, ᱱᱩᱭ ᱦᱚᱲ ᱠᱚᱲᱟ ᱠᱟᱱᱟᱭ, ᱱᱩᱭ ᱱᱩᱱᱟᱹᱜ ᱠᱷᱟᱹᱛᱤᱨᱮ ᱡᱩᱛ ᱫᱟ, ᱵᱚᱞᱮ ᱱᱩᱭ ᱫᱚ ᱱᱚᱰᱮ ᱟᱨ ᱪᱤᱞᱤ ᱦᱚᱸ ᱵᱟᱠᱚ ᱟᱹᱜᱩ ᱵᱟᱲᱟᱭᱟ, ᱱᱚᱝᱠᱟ ᱵᱩᱡᱷᱟᱹᱜ ᱠᱟᱱᱟ᱾ ᱟᱫᱚ ᱢᱟ ᱟᱯᱮ ᱠᱚᱢᱮᱱᱴ ᱨᱮ ᱞᱟᱹᱭ ᱯᱮ, ᱱᱩᱭ ᱴᱷᱮᱱ ᱟᱹᱜᱩ ᱵᱟᱲᱟᱭᱟ ᱥᱮ ᱵᱟᱯᱮ ᱟᱹᱜᱩ ᱵᱟᱲᱟᱭᱟ? ᱵᱟᱹᱵᱩ ᱠᱚᱲᱟ ᱱᱩᱭ ᱫᱚᱠᱚ ᱢᱮᱛᱟᱭᱟ, ᱞᱟᱞ ᱯᱚᱠᱷᱨᱟ ᱴᱷᱮᱱ ᱱᱚᱰᱮ᱾ ᱱᱚᱰᱮ ᱛᱟᱭ ᱦᱟᱱᱮ ᱥᱩᱞᱛᱟᱱ ᱵᱟᱭᱤᱠ ᱯᱚᱭᱮᱱᱴ ᱨᱮ, ᱱᱚᱰᱮ ᱜᱮ ᱱᱩᱭ ᱡᱩᱛ ᱵᱟᱲᱟᱭᱟ᱾ ᱛᱤᱱ ᱜᱷᱟᱹᱲᱤᱡ ᱠᱚ ᱞᱟᱜᱟᱜᱼᱟ, ᱟᱪᱪᱷᱟᱧ ᱧᱮᱞ ᱦᱚᱪᱚ ᱯᱮᱭᱟ ᱟᱨᱦᱚᱸ ᱛᱤᱱ ᱜᱷᱟᱹᱲᱤᱡ ᱞᱟᱜᱟᱜ ᱠᱟᱱᱟ ᱡᱩᱛ ᱨᱮ᱾ ᱡᱩᱛ ᱛᱷᱟᱠᱟᱣ ᱠᱟᱱᱟ ᱜᱟᱛᱮ ᱠᱚ, ᱞᱟᱛᱟᱨ ᱥᱮᱫ ᱩᱭᱩᱝ ᱩᱭᱩᱝ ᱛᱮ ᱱᱚᱜᱼᱚ ᱱᱚᱝᱠᱟ ᱛᱤᱱᱟᱹᱜ ᱵᱟᱹᱲᱤᱡ ᱱᱚᱣᱟ ᱢᱮᱥᱤᱱ ᱧᱮᱞᱚᱜ ᱠᱟᱱᱟ, ᱱᱚᱝᱠᱟᱢ ᱧᱮᱞ ᱞᱮᱠᱷᱟᱱ ᱱᱚᱣᱟ ᱜᱟᱹᱰᱤ ᱨᱮ ᱵᱟᱹᱧ ᱫᱮᱡᱚᱜᱼᱟ᱾ ᱱᱚᱜᱼᱚᱭ ᱧᱮᱞ ᱛᱟᱵᱚᱱ ᱯᱮ, ᱟᱨ ᱩᱭᱩᱝ ᱩᱭᱩᱝ ᱛᱮ ᱡᱩᱛ ᱫᱟ ᱱᱚᱛᱮ ᱠᱷᱚᱡ, ᱚᱱᱟ ᱩᱭᱩᱝ ᱛᱷᱟᱠᱟᱣ ᱪᱟᱵᱟᱣ ᱠᱟᱱᱟ ᱱᱚᱜᱼᱚ ᱱᱚᱸᱰᱮ᱾ ᱟᱨ ᱱᱚᱣᱟ ᱫᱚ ᱱᱚᱝᱠᱟ ᱞᱟᱹᱴᱤᱡ ᱮᱱ ᱛᱟᱞᱮᱭᱟ ᱜᱟᱛᱮ ᱠᱚ, ᱪᱮᱫ ᱞᱮᱠᱟ ᱡᱩᱛᱩᱜᱼᱟ, ᱟᱭᱢᱟ ᱫᱤᱱ ᱞᱟᱹᱴᱤᱡ ᱛᱟᱦᱮᱱᱟ᱾ ᱱᱚᱜᱼᱚᱭ ᱮᱱᱟᱱ ᱠᱚ ᱢᱮᱱᱫᱟ ᱵᱟᱝ ᱤᱭᱟᱹᱜᱼᱟ, ᱵᱟᱝ ᱤᱭᱟᱹᱜᱼᱟ, ᱱᱚᱜᱼᱚᱭ ᱟᱫᱚ ᱱᱚᱝᱠᱟ ᱞᱟᱹᱴᱤᱡ ᱠᱟᱱ ᱛᱟᱞᱮᱭᱟ ᱜᱟᱛᱮ ᱠᱚ᱾ ᱱᱟᱛᱮ ᱪᱟᱱᱟᱭ ᱥᱩᱡᱷᱤᱭᱟ ᱱᱟᱜ ᱱᱟᱛᱮ ᱥᱮ ᱪᱮᱫ ᱞᱮᱠᱟ, ᱵᱟᱹᱵᱩ ᱠᱚᱲᱟ ᱱᱟᱦᱟᱜ ᱤᱧ ᱢᱮᱛᱟᱣᱟᱭᱟ᱾ ᱮᱱᱟᱱ ᱫᱚᱭ ᱢᱮᱱᱫᱟ ᱵᱟᱝ ᱪᱤᱠᱟᱹᱜᱼᱟ, ᱵᱟᱝ ᱪᱤᱠᱟᱹᱜᱼᱟ᱾ ᱟᱫᱚ ᱧᱮᱞ ᱞᱮᱜᱮ ᱱᱟᱦᱟᱜ, ᱟᱹᱭᱩᱵᱚᱜ ᱠᱟᱱᱟ ᱟᱹᱭᱩᱵ ᱫᱚ᱾ ᱟᱨ ᱤᱧᱟᱹᱜ ᱜᱟᱹᱰᱤ ᱦᱚᱸ ᱱᱚᱜᱼᱚ ᱱᱟ ᱜᱟᱛᱮ ᱠᱚ ᱵᱟᱹᱲᱤᱡ ᱠᱟᱱᱟ᱾ ᱱᱚᱜᱼᱚᱭ ᱯᱮ ᱧᱮᱞ ᱫᱟ ᱟᱯᱮ ᱛᱤᱱᱟᱹᱜ ᱥᱩᱱᱩᱢ ᱡᱚᱨᱚᱜ ᱠᱟᱱᱟ, ᱱᱩᱭ ᱠᱚᱲᱟ ᱜᱮ ᱡᱩᱛ ᱠᱟᱜ ᱛᱤᱧᱟᱹ᱾ ᱱᱚᱜᱼᱚᱭ ᱱᱚᱣᱟ ᱥᱩᱠᱟᱹᱨᱮ ᱠᱟᱹᱢᱤ ᱞᱮᱫᱟ ᱱᱩᱭ᱾ ᱟᱫᱚ ᱜᱟᱯᱟ ᱦᱟᱸᱜ ᱱᱚᱣᱟ ᱫᱚᱧ ᱡᱩᱛ ᱦᱚᱪᱚᱭᱮᱫᱟ, ᱪᱮᱫ ᱞᱮᱠᱟ ᱡᱩᱛᱮᱫ ᱠᱟᱱ ᱛᱤᱧᱟᱹ᱾ ᱟᱫᱚ ᱚᱱᱮ ᱫᱚᱠᱟᱱ ᱨᱮᱠᱚ ᱥᱟᱢᱴᱟᱣ ᱮᱫᱟ, ᱦᱟᱱᱮ ᱛᱤᱨᱯᱚᱞ ᱨᱮᱠᱚ ᱥᱟᱢᱴᱟᱣᱮᱫ ᱛᱟᱭᱟ ᱦᱟᱱᱮ᱾ ᱟᱹᱭᱩᱵ ᱮᱱᱟ ᱱᱤᱛᱚᱜ ᱫᱚ, ᱤᱱᱟᱹ ᱠᱚ ᱡᱩᱛᱟ ᱡᱩᱛ ᱫᱚ ᱱᱤᱛᱚᱜ ᱱᱩᱠᱩ ᱱᱤᱛᱚᱜ ᱫᱚ᱾ ᱱᱩᱠᱩ ᱥᱟᱢᱴᱟᱜ ᱠᱟᱱᱟ ᱠᱚ ᱱᱤᱛᱚᱜ ᱫᱚ, ᱚᱱᱟ ᱩᱢᱩᱞ ᱞᱮᱫᱟ ᱠᱚ᱾ ᱨᱮᱠᱚ ᱯᱷᱮᱰ ᱠᱟᱜ ᱛᱟᱞᱮᱭᱟ, ᱱᱚᱣᱟ ᱥᱤᱴ ᱠᱚ ᱞᱟᱜᱟᱣ ᱱᱟ ᱦᱟᱸᱰᱮ᱾ ᱚᱸᱰᱮ ᱛᱚ ᱥᱟᱹᱛ ᱮᱱ ᱛᱟᱹᱞᱤᱧᱟ ᱜᱟᱹᱰᱤ, ᱦᱟᱹᱱᱤ ᱤᱫᱤ ᱞᱟᱹᱜᱤᱫ ᱱᱤᱛᱚᱜ ᱫᱚ ᱱᱚᱜᱼᱚᱭ᱾ ᱟᱫᱚ ᱱᱚᱝᱠᱟ ᱛᱮ ᱱᱟᱛᱮ ᱞᱤᱧ ᱢᱚᱲᱟᱜ ᱞᱟᱹᱜᱤᱫ, ᱱᱟᱛᱮ ᱢᱚᱲᱟ ᱞᱮᱱ ᱜᱮᱞᱤᱧ ᱧᱮᱞᱟ᱾ ᱟᱹᱪᱩᱨ ᱛᱟᱢ᱾ ᱟᱨ ᱱᱩᱭ ᱵᱟᱹᱵᱩ ᱠᱚᱲᱟ ᱥᱟᱢᱴᱟᱜ ᱛᱮ ᱱᱚᱜᱼᱚᱭ ᱱᱤᱛᱚᱜ ᱠᱟᱹᱢᱤ ᱥᱟᱯᱷᱟᱭᱮᱫᱟ ᱱᱚᱣᱟ ᱠᱚᱨᱮ ᱡᱚᱛᱚ᱾ ᱟᱨᱦᱚᱸ ᱜᱟᱯᱟᱭ ᱠᱟᱹᱢᱤᱭᱟ ᱱᱟᱦᱟᱜ᱾ ᱵᱟᱭ ᱵᱟᱭ᱾ ᱵᱟᱭ ᱵᱟᱭ᱾ ᱦᱟᱹᱱᱤ ᱤᱫᱤᱭᱮᱫ ᱛᱟᱹᱞᱤᱧᱟ, ᱱᱤᱛᱚᱜ ᱢᱚᱲᱟᱭᱮᱱ ᱛᱟᱹᱞᱤᱧᱟ ᱦᱟᱹᱱᱤ ᱛᱚᱨᱟ᱾ ᱢᱚᱲᱟ ᱞᱮᱱ ᱜᱮᱞᱤᱧ ᱛᱚᱵᱮ ᱜᱟᱛᱮ ᱠᱚ᱾ ᱥᱚᱰᱟ᱾ तभी तो पूरा ले गए थे, भर के ले गए थे। अच्छा, उससे नाप करके देते हैं। फुल देखते हैं कितना लीटर, 2.25 लीटर है, तो कम ही आ रहा है। हाँ, तभी ᱤᱫᱤ ᱯᱮ ᱠᱟᱱᱟ ᱱᱚᱣᱟ ᱧᱩᱭ ᱞᱟᱹᱜᱤᱫ᱾ ᱨᱮᱭᱟᱲ ᱜᱮ ᱟᱹᱰᱤ ᱢᱚᱡᱽ᱾ ᱢᱟᱱᱟᱞᱤ ᱥᱳᱰᱟ ᱴᱷᱮᱡ ᱢᱤᱫ ᱜᱤᱞᱟᱹᱥ ᱞᱤᱧ ᱦᱟᱛᱟᱣ ᱠᱮᱫᱟ, ᱱᱤᱭᱟᱹ ᱜᱮᱞᱤᱧ ᱤᱫᱤᱭᱟ᱾ लीजिए भैया। ᱦᱳᱭ, ᱚᱱᱟ ᱯᱟᱸᱪ ᱪᱷᱚᱴᱤ ᱤᱫᱤ ᱢᱮ, ᱪᱷᱚᱴᱤ ᱢᱮᱱᱟᱜᱼᱟ? हाँ, छः पीस है, ठीक। लेस हो गया ना, छः पीस, तीन, चार, पाँच। और एगो ले लीजिए, उधर से मांगो ना एगो, नहीं तो वो वाला ले लो, मेरे लिए। और बादाम वाला ले लो, बादाम पकड़ा। ᱱᱤᱭᱟᱹ ᱯᱟᱸᱪᱴᱤ ᱦᱩᱭᱱᱟ ᱞᱮᱥ, ᱟᱨ ᱱᱚᱛᱮ ᱵᱟᱫᱟᱢ ᱯᱟᱠᱚᱲᱟ ᱠᱚ ᱮᱢ ᱢᱮ᱾ अच्छा, इसको एक बार खा के देखते हैं। ये वाला हो गया? हाँ, उधर ले लिए ना भाई, पाँच गो। ठीक। ᱦᱮᱸ ᱢᱟ, ᱛᱚ ᱚᱲᱟᱜ ᱛᱮᱞᱤᱧ ᱪᱟᱞᱟᱣ ᱞᱮᱱ ᱜᱮ ᱱᱤᱛᱚᱜ ᱫᱚ᱾ ᱟᱹᱰᱤ ᱨᱮᱭᱟᱲ, ᱟᱹᱰᱤ ᱨᱮᱭᱟᱲ᱾ 15 ᱴᱟᱠᱟ ᱚᱱᱟ ᱫᱚ᱾ ᱦᱮᱸ ᱢᱟ, ᱦᱩᱭᱱᱟ᱾ ᱦᱮᱸ ᱛᱚᱵᱮ, ᱮᱢᱟ ᱫᱮᱭᱟ 15 ᱴᱟᱠᱟ᱾ ᱜᱟᱛᱮ ᱠᱚ, ᱱᱚᱜᱼᱚᱭ ᱞᱤᱧ ᱟᱹᱜᱩ ᱠᱮᱜᱼᱟ ᱚᱱᱟ ᱥᱳᱰᱟ, ᱱᱚᱜᱼᱚᱭ ᱫᱩᱞ ᱫᱟᱱᱟ᱾ ᱟᱨ ᱤᱱᱟᱹ ᱠᱟᱛᱮ ᱱᱚᱜᱼᱚᱭ ᱱᱚᱣᱟ ᱫᱚ ᱞᱮᱥ ᱞᱤᱧ ᱡᱚᱢᱟ ᱱᱚᱣᱟ ᱫᱚ᱾ ᱦᱤᱥᱟᱹᱵ ᱠᱟᱛᱮ ᱫᱩᱞ ᱛᱟᱞᱟᱝ ᱢᱮ, ᱵᱟᱠᱷᱟᱡ ᱟᱭᱢᱟᱢ ᱫᱩᱞᱟ᱾ ᱱᱚᱣᱟ ᱧᱩ ᱞᱮ ᱛᱟᱵᱚᱱ ᱜᱮ ᱛᱚᱵᱮ, ᱛᱤᱱᱟᱹᱜ ᱥᱤᱵᱤᱞ ᱟᱹᱭᱠᱟᱹᱜ ᱠᱟᱱᱟ ᱤᱧ ᱞᱟᱹᱭᱮᱫ ᱛᱟᱵᱚᱱᱟ᱾ ᱨᱟᱹᱪᱩᱜ ᱨᱟᱹᱪᱩᱜ, ᱤᱧ ᱫᱚ ᱵᱟᱭ ᱮᱢ ᱠᱟᱣᱫᱤᱧᱟ᱾ ᱟᱪᱪᱷᱟ, ᱤᱧ ᱦᱚᱸᱧ ᱧᱩᱭᱮᱫ ᱠᱟᱱ ᱛᱟᱵᱚᱱᱟ ᱟᱨᱤᱧ ᱞᱟᱹᱭᱫᱟ ᱪᱮᱫ ᱞᱮᱠᱟ ᱥᱤᱵᱤᱞ ᱠᱟᱱᱟ ᱱᱚᱣᱟ ᱠᱚ ᱢᱮᱱᱛᱮ᱾ ᱛᱤᱱᱟᱹᱜ ᱠᱚᱴᱚᱡ ᱧᱩ ᱡᱚᱝ ᱠᱟᱱᱟ᱾ ᱧᱮᱞ ᱯᱮ ᱜᱟᱛᱮ ᱠᱚ ᱩᱱᱤ᱾ ᱟᱨ ᱤᱧ ᱫᱚ ᱵᱟᱭ ᱮᱢᱟᱣᱟᱹᱧ ᱠᱟᱱᱟ᱾ ᱤᱧ ᱫᱚ ᱱᱚᱰᱮ ᱫᱩᱞ ᱠᱟᱫ ᱛᱤᱧᱟᱹ ᱱᱚᱜᱼᱚᱭ᱾ ᱯᱚᱠᱚᱭ ᱩᱛᱟᱹᱨ ᱠᱮᱫ ᱦᱟᱹᱨᱭᱟᱹᱲ ᱜᱮ, ᱩᱱᱟᱹᱜ ᱥᱤᱵᱤᱞ ᱠᱟᱱᱟ᱾ ᱯᱮ ᱧᱩ ᱵᱟᱲᱟᱭᱟ, ᱦᱟᱹᱨᱭᱟᱹᱲ ᱜᱮ ᱵᱮᱸᱜᱮᱫ ᱠᱟᱱᱟ᱾ ᱱᱮᱛᱟᱨ ᱫᱚ ᱞᱚᱞᱚ ᱫᱤᱱ ᱠᱟᱱᱟ, ᱱᱚᱣᱟ ᱫᱚ ᱥᱳᱰᱟ ᱞᱮ ᱟᱹᱜᱩ ᱠᱟᱜᱼᱟ᱾ ᱟᱢ ᱫᱚ ᱞᱮᱥᱮᱢ ᱡᱚᱢ ᱪᱟᱵᱟ ᱠᱮᱫᱟ, ᱠᱟᱹᱴᱤᱡ ᱪᱟᱞᱟᱝ ᱪᱟᱵᱟᱭᱮᱱᱟ, ᱚᱱᱮ, ᱚᱱᱮ, ᱦᱮᱸ? ᱟᱢ ᱡᱚᱢ ᱪᱟᱵᱟ ᱠᱟᱜ, ᱤᱧ ᱫᱚ ᱚᱠᱟ ᱴᱷᱮᱱ ᱧᱩᱭᱟ? ᱡᱷᱟᱜᱽᱲᱟ ᱦᱚᱲ ᱞᱮᱠᱟ᱾ ᱢᱤᱫᱴᱮᱡ᱾ ᱟᱨᱮ, ᱜᱚᱴᱟ ᱫᱤᱥᱚᱢ ᱪᱮᱫ ᱦᱚᱪᱚ ᱠᱮᱫᱟ᱾ ᱩᱱᱟᱹᱜ ᱤᱭᱟᱹ ᱟᱹᱭᱠᱟᱹᱜ ᱠᱟᱱᱟ, ᱟᱹᱰᱤ ᱧᱩᱛᱩᱢ᱾ ᱜᱟᱛᱮ ᱠᱚ, ᱚᱱᱮ ᱵᱟᱡᱟᱨ ᱠᱷᱚᱱ ᱥᱳᱰᱟ ᱞᱮ ᱟᱹᱜᱩ ᱠᱮᱫ, ᱚᱱᱟ ᱱᱚᱜᱼᱚᱭ ᱧᱩ ᱵᱟᱲᱟ ᱠᱮᱫᱟᱞᱮ᱾ ᱟᱨ ᱤᱧ ᱫᱚ ᱛᱟᱭᱚᱢ ᱛᱮᱧ ᱧᱩᱭᱮᱫᱟ, ᱛᱷᱚᱲᱟ ᱜᱟᱱ ᱢᱮᱱᱟᱜᱼᱟ᱾ ᱟᱨ ᱞᱮᱥ ᱦᱚᱸᱧ ᱛᱷᱚᱲᱟᱧ ᱡᱚᱢ ᱠᱮᱫ ᱛᱟᱵᱚᱱᱟ, ᱟᱨ ᱱᱤᱭᱟᱹ ᱞᱮᱥ ᱫᱚ ᱜᱟᱯᱟᱧ ᱡᱚᱢᱟ ᱱᱟᱦᱟᱜ᱾ ᱟᱫᱚ ᱱᱚᱜᱼᱚ ᱱᱚᱝᱠᱟ ᱛᱷᱚᱲᱟ ᱢᱮᱱᱟᱜ ᱛᱤᱧᱟᱹ, ᱱᱤᱭᱟᱹ ᱧᱩ ᱪᱟᱵᱟ ᱜᱚᱫ ᱠᱟᱜ ᱠᱟᱱᱟ᱾ ᱢᱚᱡᱽ ᱟᱹᱭᱠᱟᱹᱜ ᱠᱟᱱᱟ ᱧᱩ ᱨᱮᱫᱚ᱾ ᱱᱮᱛᱟᱨ ᱥᱤᱛᱩᱝ ᱫᱤᱱ ᱫᱚ ᱥᱳᱰᱟ ᱧᱩ ᱴᱷᱤᱠ ᱜᱮᱭᱟ, ᱦᱚᱲᱢᱚ ᱴᱷᱟᱱᱰᱟᱭ ᱫᱚᱦᱚᱭᱟ᱾ ᱟᱫᱚ ᱱᱮᱜᱼᱮ ᱱᱮᱝᱠᱟ ᱛᱮᱦᱮᱧᱟᱜ ᱵᱷᱤᱰᱤᱭᱳ ᱫᱚ᱾ ᱡᱩᱫᱤ ᱱᱤᱭᱟᱹ ᱠᱚ ᱵᱷᱤᱰᱤᱭᱳ ᱯᱮ ᱠᱩᱥᱤᱭᱟᱜ ᱛᱟᱵᱚᱱᱟ ᱟᱨ ᱱᱟᱯᱟᱭ ᱯᱮ ᱟᱹᱭᱠᱟᱹᱣ ᱠᱮᱫᱟ, ᱛᱚᱵᱮ ᱱᱟᱯᱟᱭ ᱱᱟᱯᱟᱭ ᱢᱚᱡᱽ ᱢᱚᱡᱽ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱦᱚᱸ ᱥᱟᱵᱥᱠᱨᱟᱭᱤᱵ ᱛᱟᱵᱚᱱ ᱯᱮ, ᱛᱚᱵᱮ ᱛᱚ ᱟᱨᱦᱚᱸ ᱞᱟᱦᱟ ᱥᱮᱫ ᱤᱧ ᱱᱚᱝᱠᱟ ᱢᱚᱡᱽ ᱢᱚᱡᱽ ᱤᱧ ᱵᱮᱱᱟᱣ ᱛᱟᱵᱚᱱᱟ᱾ ᱢᱟ ᱛᱚᱵᱮ ᱡᱚᱛᱚ ᱠᱚ ᱡᱚᱦᱟᱨ᱾